ᱮᱠ᱾ ᱧᱮᱞ ᱞᱮᱜᱮ᱾ ᱮᱱᱠᱷᱟᱱ ᱤᱫᱤ ᱠᱮᱫᱮᱭᱟ ᱩᱱᱤ ᱥᱟᱨᱟᱛ᱾ ᱩᱱᱤ ᱤᱭᱟᱹ ᱰᱚᱸᱰᱟ ᱴᱚᱞᱟ ᱨᱤᱱᱤᱡ᱾ ᱥᱮᱛᱟᱜ ᱥᱮᱛᱟᱜ ᱨᱮ ᱟᱹᱰᱤ ᱵᱷᱳᱨ ᱨᱮ ᱥᱮ ᱥᱟᱱᱟᱢ ᱠᱚᱜᱮ ᱡᱚᱦᱟᱨ, ᱧᱮᱞ ᱫᱟᱲᱮᱭᱟᱜ ᱠᱟᱱᱟ ᱯᱮ᱾ ᱟᱨ ᱚᱰᱚᱠ ᱦᱩᱭᱱᱟ ᱟᱞᱮ ᱫᱤᱥᱚᱢ ᱛᱮ᱾ ᱫᱮᱞᱟ ᱛᱮᱦᱮᱧ ᱦᱚᱸ ᱟᱞᱮ ᱫᱤᱥᱚᱢ ᱨᱮᱱᱟᱜ ᱠᱟᱹᱴᱤᱡ ᱱᱟᱡᱟᱨᱟ ᱵᱚᱱ ᱧᱮᱞ ᱧᱚᱜᱟ᱾ ᱡᱟ ᱪᱮᱫ ᱞᱮᱠᱟ ᱠᱟᱹᱴᱤᱡ ᱵᱷᱤᱰᱤᱭᱳ ᱨᱮ ᱥᱟᱶᱛᱮ᱾ ᱟᱨ ᱨᱟᱵᱟᱝ ᱠᱟᱱᱟ ᱵᱚᱭ ᱥᱮᱛᱟᱜ ᱥᱮᱛᱟᱜ ᱨᱮᱫᱚ, ᱱᱤᱛᱚᱜ 6ᱴᱟ ᱟᱹᱣᱨᱤ ᱥᱟᱰᱮᱭᱟ᱾ ᱱᱚᱜᱼᱚᱭ ᱪᱮᱫ ᱞᱮᱠᱟ ᱮᱠᱫᱚᱢ ᱯᱩᱨᱟᱹ ᱮᱥᱮᱫ ᱴᱷᱤᱠ ᱟᱠᱟᱱᱟ᱾ ᱡᱟᱸᱜᱟ ᱠᱚ ᱠᱟᱱ ᱠᱟᱱ ᱜᱮ ᱵᱩᱡᱷᱟᱹᱜ ᱠᱟᱱᱟ ᱥᱮ᱾ ᱟᱨ ᱡᱷᱚᱞᱟ ᱛᱟᱹᱞᱤᱧ ᱛᱮᱢᱟ ᱯᱮᱨᱮᱡ ᱟᱠᱟᱱᱟ ᱛᱟᱹᱞᱤᱧ, ᱪᱮᱫ ᱪᱚᱞᱤᱧ ᱤᱫᱤᱭᱮᱜᱼᱟ᱾ ᱧᱮᱞ ᱫᱟᱲᱮᱭᱟᱜ ᱠᱟᱱᱟ ᱠᱚᱯᱮ ᱪᱮᱫ ᱞᱮᱠᱟ ᱠᱩᱲᱦᱟᱹ ᱟᱠᱟᱫᱼᱟᱭ᱾ ᱱᱤᱛᱚᱜ 6ᱴᱟ ᱟᱹᱣᱨᱤ ᱥᱟᱰᱮ, 5:45ᱴᱟ ᱦᱩᱭᱩᱜ ᱠᱟᱱᱟ᱾ ᱟᱨ ᱫᱚᱢᱮ ᱡᱳᱨ ᱠᱩᱲᱦᱟᱹ ᱟᱠᱟᱫᱼᱟᱭ ᱥᱮ, ᱦᱚᱲ ᱦᱚᱸ ᱵᱟᱝ ᱧᱮᱞᱚᱜ ᱠᱟᱱᱟ ᱠᱚ᱾ ᱱᱚᱜᱼᱚᱭ ᱚᱸᱰᱮ ᱜᱮ ᱮᱠᱫᱚᱢ ᱨᱳᱰ ᱠᱚ ᱮᱥᱮᱫ ᱩᱛᱟᱹᱨ ᱟᱠᱟᱱᱟ᱾ ᱪᱤᱠᱟᱹᱢ ᱟᱬᱜᱟᱛ ᱨᱮᱜᱮ ᱚᱰᱚᱠ ᱦᱩᱭ ᱟᱠᱟᱱᱟ, ᱵᱟᱠᱷᱟᱱ ᱫᱚᱢᱮ ᱵᱷᱤᱲ ᱦᱩᱭᱩᱜᱼᱟ ᱥᱮ, ᱚᱱᱟ ᱞᱟᱹᱜᱤᱫ ᱟᱬᱜᱟᱛ ᱨᱮᱜᱮ ᱚᱰᱚᱠ ᱦᱩᱭᱱᱟ᱾ ᱟᱨᱦᱚᱸ 5 ᱵᱟᱡᱮ ᱟᱭᱳ ᱢᱟ ᱞᱟᱹᱭᱮᱫ ᱛᱟᱦᱮᱸ, 5 ᱵᱟᱡᱮ ᱨᱮᱢᱟ ᱪᱮᱫ ᱦᱚᱸ ᱵᱟᱝ ᱧᱮᱞᱚᱜᱼᱟ᱾ ᱱᱤᱛᱚᱜ ᱢᱟ ᱠᱟᱹᱴᱤᱡ ᱨᱮᱦᱚᱸ ᱧᱮᱞ ᱫᱚ᱾ ᱮᱱᱛᱮ ᱨᱮᱦᱚᱸ ᱛᱤᱱᱟᱹᱜ ᱠᱩᱲᱦᱟᱹ ᱟᱠᱟᱱᱟ, ᱵᱟᱹᱛᱤ ᱠᱚᱠᱚ ᱡᱩᱞ ᱠᱟᱛᱮ ᱠᱚ ᱫᱟᱲᱮᱭᱟᱜ ᱜᱮᱭᱟ᱾ ᱟᱨ ᱱᱚᱜᱼᱚᱭ ᱪᱟᱞᱟᱣ ᱪᱟᱞᱟᱣ ᱛᱮ 6ᱴᱟ ᱥᱟᱰᱮᱭᱮᱱ ᱜᱮ, ᱧᱮᱞ ᱫᱟᱲᱮᱭᱟᱜ ᱠᱟᱱᱟᱢ ᱠᱟᱹᱴᱤᱡ 6ᱴᱟ ᱦᱩᱭᱩᱜ ᱠᱟᱱᱟ᱾ ᱞᱮᱠᱤᱱ ᱦᱟᱞᱠᱟ ᱦᱟᱞᱠᱟ ᱫᱷᱩᱸᱫᱽᱞᱟ ᱫᱷᱩᱸᱫᱽᱞᱟ ᱦᱚᱲ ᱠᱚ ᱧᱮᱞ ᱤᱫᱤᱜ ᱠᱟᱱᱟ, ᱵᱟᱠᱷᱟᱱ ᱯᱩᱨᱟᱹ ᱥᱟᱯᱷᱟ ᱤᱫᱤᱜᱼᱟ ᱯᱟᱞᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱨᱳᱰ ᱠᱟᱹᱴᱤᱡ ᱠᱟᱹᱴᱤᱡ ᱥᱮ ᱱᱤᱛᱚᱜ ᱫᱚ᱾ ᱟᱨ ᱱᱚᱜᱼᱚᱭ ᱯᱩᱨᱟᱹ ᱛᱮᱦᱮᱧ ᱫᱚ ᱠᱷᱟᱹᱞᱤ ᱜᱮᱭᱟ ᱥᱮ ᱜᱟᱹᱰᱤ ᱜᱷᱚᱲᱟ ᱠᱚᱫᱚ᱾ ᱟᱨ ᱱᱤᱛᱚᱜ 6 ᱵᱟᱡᱮ ᱨᱮᱫᱚ ᱥᱮ ᱩᱱᱟᱹᱜ ᱦᱚᱲ ᱠᱚᱫᱚ ᱵᱟᱠᱚ ᱦᱤᱡᱩᱜᱼᱟ᱾ ᱛᱮᱦᱮᱧ ᱢᱟ ᱰᱤᱭᱩᱴᱤ ᱵᱟᱞᱟ ᱠᱚ ᱦᱟᱸᱜ ᱪᱷᱩᱴᱤ ᱜᱮᱭᱟ, ᱚᱱᱟ ᱞᱟᱹᱜᱤᱫ ᱧᱮᱞ ᱫᱟᱲᱮᱭᱟᱜ ᱠᱟᱱᱟ ᱯᱮ᱾ ᱛᱤᱱ ᱡᱚᱠᱷᱚᱱ ᱛᱚ ᱥᱟᱯᱷᱟ ᱜᱮ ᱧᱮᱞ, ᱛᱤᱱ ᱡᱚᱠᱷᱚᱱ ᱪᱮᱫ ᱜᱮ ᱧᱮᱞᱮᱜᱼᱟ ᱥᱮ ᱯᱩᱨᱟᱹ ᱫᱷᱩᱸᱫᱽᱞᱟ ᱴᱟ᱾ ᱱᱚᱜᱼᱚᱭ ᱜᱟᱰᱟ ᱥᱮᱴᱮᱨᱱᱟ, ᱪᱮᱫ ᱜᱟᱰᱟ ᱞᱟᱹᱭᱟᱠᱚ ᱱᱚᱣᱟ ᱮᱠᱫᱚᱢ, ᱟᱫᱚ ᱯᱩᱨᱟᱹ ᱫᱟᱜ ᱫᱚ ᱟᱸᱡᱮᱫ ᱪᱟᱵᱟᱭᱮᱱᱟ᱾ ᱡᱟᱹᱯᱩᱫ ᱡᱚᱠᱷᱚᱱ ᱟᱹᱰᱤ ᱪᱮᱦᱨᱟ ᱯᱮᱨᱮᱡ ᱞᱮᱱᱟ ᱛᱟᱦᱮᱸᱫ᱾ ᱟᱨ ᱱᱚᱜᱼᱚᱭ ᱱᱤᱛᱚᱜ ᱫᱚ ᱯᱚᱴᱠᱟ ᱠᱚᱞᱮ ᱯᱟᱨᱚᱢ ᱠᱮᱜᱼᱟ, ᱦᱮᱸ ᱥᱮ᱾ ᱱᱤᱛᱚᱜ ᱟᱨ ᱠᱤᱪᱷᱩ ᱜᱷᱟᱹᱲᱤᱡ, ᱟᱨ 10 ᱢᱤᱱᱤᱴ ᱠᱷᱟᱱᱮ ᱥᱮᱴᱮᱨ ᱞᱮᱱᱟ ᱯᱩᱨᱟᱹ ᱥᱮ᱾ ᱟᱨ ᱥᱟᱯᱷᱟ ᱤᱫᱤ ᱠᱮᱫ ᱫᱚ ᱪᱟᱸᱫᱚ ᱨᱟᱠᱟᱵ ᱫᱚ ᱜᱚᱫᱚᱜ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ ᱠᱟᱹᱴᱤᱡ᱾ ᱱᱚᱜᱼᱚᱭ ᱪᱟᱸᱫᱚ ᱧᱮᱞ ᱫᱟᱲᱮᱭᱟᱜ ᱠᱟᱱ ᱫᱚ ᱨᱟᱠᱟᱵ ᱮᱱᱟᱭ, ᱟᱹᱰᱤ ᱪᱮᱦᱨᱟ ᱵᱩᱡᱷᱟᱹᱜ ᱠᱟᱱᱟ᱾ ᱱᱤᱛᱚᱜ ᱫᱚ ᱠᱟᱹᱴᱤᱡ ᱨᱮᱭᱟᱲ ᱠᱟᱹᱴᱤᱡ ᱠᱚᱢ ᱧᱚᱜ ᱠᱟᱱᱟ, ᱨᱮᱭᱟᱲ ᱠᱟᱱᱟ, ᱟᱹᱰᱤ ᱡᱳᱨ ᱫᱚ ᱨᱮᱭᱟᱲ ᱠᱟᱱ ᱜᱮᱭᱟ ᱥᱮ᱾ ᱟᱨ ᱥᱟᱞᱟᱥ ᱚᱰᱚᱠ ᱠᱟᱱ ᱫᱚᱢ ᱨᱮᱭᱟᱲ ᱜᱮ ᱵᱩᱡᱷᱟᱹᱜᱼᱟ, ᱰᱮᱞᱤ ᱚᱰᱚᱠ ᱠᱟᱱ ᱴᱷᱤᱠ ᱜᱮ ᱵᱩᱡᱷᱟᱹᱜᱼᱟ ᱥᱮ᱾ ᱧᱮᱞ ᱫᱟᱲᱮᱭᱟᱜ ᱠᱟᱱᱟ ᱯᱮ ᱪᱟᱸᱫᱚ ᱡᱷᱤᱨᱤ ᱡᱷᱤᱨᱤ ᱨᱟᱠᱟᱵ ᱩᱛᱟᱹᱨ ᱜᱚᱫ ᱟᱠᱟᱱᱟ, ᱮᱠᱫᱚᱢ ᱟᱨᱟᱜ ᱜᱮ ᱧᱮᱞᱚᱜ ᱠᱟᱱᱟ᱾ ᱠᱮᱢᱮᱨᱟ ᱫᱚ ᱩᱱᱟᱹᱜ ᱵᱟᱝ ᱴᱷᱤᱠᱟᱹᱜ ᱠᱟᱱᱟ, ᱵᱟᱴ ᱟᱹᱰᱤ ᱪᱮᱦᱨᱟ ᱧᱮᱞᱚᱜ ᱠᱟᱱᱟ ᱥᱮᱛᱟᱜ ᱵᱮᱲᱟ᱾ ᱤᱧ ᱢᱟ ᱱᱚᱝᱠᱟ ᱱᱟᱡᱟᱨᱟ ᱠᱚ ᱧᱮᱞ ᱞᱮᱠᱷᱟᱱ ᱫᱚ ᱠᱮᱢᱮᱨᱟ ᱠᱮᱯᱪᱟᱨ ᱜᱮ ᱥᱟᱱᱟᱧᱟ, ᱛᱚ ᱚᱱᱟ ᱨᱮᱜᱮ ᱤᱧ ᱫᱚ ᱠᱮᱯᱪᱟᱨ ᱤᱫᱤ ᱠᱟᱱᱟ᱾ ᱤᱧᱟᱹᱜ ᱵᱞᱚᱜ ᱦᱚᱸ ᱵᱷᱤᱰᱤᱭᱳ ᱜᱟᱱᱚᱜᱼᱟ ᱟᱨ ᱥᱟᱶᱛᱮ ᱧᱮᱞ ᱦᱚᱸ ᱧᱮᱞ ᱜᱟᱱᱚᱜᱼᱟ᱾ ᱱᱚᱝᱠᱟᱱᱟᱜ ᱥᱤᱱ ᱠᱚ ᱚᱠᱟᱨᱮ ᱧᱟᱢᱚᱜᱼᱟ ᱜᱟᱛᱮ ᱠᱚ ᱥᱮ? ᱚᱱᱟ ᱞᱟᱹᱜᱤᱫ ᱤᱧ ᱫᱚ ᱠᱮᱢᱮᱨᱟ ᱨᱮ ᱠᱮᱯᱪᱟᱨ ᱥᱟᱱᱟᱧᱟ᱾ ᱛᱚ ᱟᱹᱰᱤ ᱪᱮᱦᱨᱟ ᱧᱮᱞᱚᱜ ᱠᱟᱱᱟ, ᱯᱩᱨᱟᱹ ᱯᱷᱮᱥ ᱴᱩ ᱯᱷᱮᱥ ᱧᱮᱞ ᱠᱷᱟᱱ ᱟᱹᱰᱤ ᱪᱮᱦᱨᱟ ᱧᱮᱞᱚᱜ ᱠᱟᱱᱟ, ᱯᱩᱨᱟᱹ ᱟᱨᱟᱜ ᱜᱮ ᱧᱮᱞᱚᱜ ᱠᱟᱱᱟ ᱥᱮᱛᱟᱜ ᱥᱮᱛᱟᱜ ᱨᱮ᱾ ᱟᱨ ᱱᱤᱛᱚᱜ ᱥᱮᱴᱮᱨ ᱮᱱᱟ ᱱᱚᱜᱼᱚᱭ ᱛᱟᱞᱮ ᱠᱟᱹᱨᱠᱟᱹᱯᱩᱨ ᱵᱟᱡᱟᱨ ᱥᱮᱴᱮᱨ ᱠᱮᱜᱼᱟ ᱞᱮ, ᱱᱚᱜᱼᱚᱭ ᱛᱟᱞᱮ ᱵᱚᱞᱚᱭᱮᱱ ᱠᱟᱱᱟᱞᱮ ᱥᱮ᱾ ᱛᱚ ᱱᱚᱜᱼᱚᱭ ᱯᱩᱨᱟᱹ ᱱᱤᱛᱚᱜ ᱛᱚ ᱫᱚᱠᱟᱱ ᱠᱚᱫᱚ ᱵᱚᱱᱫ ᱜᱮᱭᱟ ᱡᱚᱛᱚᱱᱟᱜ ᱱᱚᱜᱼᱚᱭ ᱛᱟᱞᱮ ᱥᱮ᱾ ᱟᱨ ᱱᱚᱰᱮ ᱫᱚ ᱦᱟᱴ ᱵᱟᱡᱟᱨ ᱦᱩᱭᱩᱜᱼᱟ, ᱥᱚᱯᱛᱟ ᱨᱮ ᱫᱚ ᱫᱤᱱ ᱦᱩᱭᱩᱜᱼᱟ ᱱᱚᱰᱮ ᱦᱟᱴ ᱵᱟᱡᱟᱨ ᱠᱟᱱᱟ ᱯᱮ᱾ ᱯᱩᱨᱟᱹ ᱠᱷᱟᱹᱞᱤ ᱜᱮᱭᱟ᱾ ᱟᱨ ᱱᱚᱰᱮ ᱦᱚᱸ ᱵᱷᱳᱴ ᱮᱢᱟ ᱠᱚ ᱚᱱᱟ ᱥᱠᱩᱞ ᱨᱮ ᱥᱮ᱾ ᱛᱚ ᱟᱹᱣᱨᱤ ᱴᱟᱭᱤᱢ ᱟᱹᱣᱨᱤ ᱦᱩᱭᱩᱜᱼᱟ, ᱚᱱᱟ ᱞᱟᱹᱜᱤᱫ ᱪᱤᱞᱤ ᱦᱚᱸ ᱵᱟᱠᱚ ᱦᱮᱡ ᱟᱠᱟᱱᱟ᱾ ᱧᱮᱞ ᱫᱟᱲᱮᱭᱟᱜ ᱠᱟᱱᱟ ᱯᱮ ᱯᱩᱨᱟᱹ ᱠᱷᱟᱹᱞᱤ ᱜᱮ᱾ ᱟᱨ ᱱᱚᱜᱼᱚᱭ ᱥᱮᱛᱟᱜ ᱥᱮᱛᱟᱜ ᱨᱮ ᱱᱚᱜᱼᱚᱭ ᱪᱮᱫ ᱠᱚᱠᱚ ᱟᱹᱜᱩᱭᱮᱫᱼᱟ, ᱥᱟᱦᱟᱱ ᱠᱚᱠᱚ ᱞᱟᱫᱮᱭᱟ ᱠᱟᱱᱟ, ᱜᱤᱫᱽᱨᱟᱹ ᱦᱚᱯᱚᱱ ᱟᱹᱜᱩᱭᱮᱫᱼᱟ᱾ ᱟᱨ ᱱᱚᱜᱼᱚᱭ ᱱᱚᱛᱮ ᱨᱮ ᱵᱟᱵᱟ ᱦᱚᱲ ᱦᱚᱸ ᱟᱹᱜᱩᱭᱮᱫᱼᱟ, ᱱᱚᱜᱼᱚᱭ ᱴᱷᱮᱞᱟᱣ ᱠᱟᱛᱮ ᱟᱹᱜᱩᱭᱮᱫᱼᱟ᱾ ᱫᱟᱭᱟ ᱜᱮᱢ ᱧᱮᱞ ᱠᱚᱣᱟ, ᱩᱱᱟᱹᱜ ᱦᱟᱲᱟᱢ ᱦᱟᱲᱟᱢ ᱦᱚᱲ ᱠᱚ ᱥᱟᱦᱟᱱ ᱠᱚᱠᱚ ᱟᱹᱜᱩᱭᱟ ᱥᱮᱛᱟᱜ ᱥᱮᱛᱟᱜ ᱨᱮ᱾ ᱱᱚᱜᱼᱚᱭ ᱟᱨ ᱢᱤᱫᱴᱤᱡ ᱱᱚᱛᱮ ᱛᱤᱱᱟᱹᱜ ᱩᱥᱩᱞ ᱞᱟᱫᱮᱭᱟᱠᱚ, ᱣᱟᱣ᱾ ᱟᱨ ᱱᱚᱰᱮ ᱛᱤᱸᱜᱩ ᱵᱟᱲᱟ ᱦᱩᱭ ᱟᱠᱟᱱᱟ ᱥᱮ, ᱛᱚ ᱱᱚᱜᱼᱚᱭ ᱯᱩᱨᱟᱹ ᱩᱵ ᱠᱚ ᱛᱟᱲᱟᱨ ᱵᱟᱥᱟᱨ ᱪᱟᱵᱟᱭᱮᱱᱟ᱾ ᱟᱨ ᱱᱚᱜᱼᱚᱭ ᱵᱤᱨ ᱵᱷᱤᱛᱤᱨ ᱛᱤᱸᱜᱩ ᱦᱩᱭ ᱟᱠᱟᱱᱟ᱾ ᱟᱨ ᱟᱭᱳ ᱱᱤᱛᱚᱜ ᱮᱱᱟ ᱚᱡᱚᱜ ᱟᱠᱟᱫᱼᱟᱭ᱾ ᱛᱚ ᱥᱤᱛᱩᱝ ᱵᱟᱡᱟᱣ ᱫᱚ ᱚᱱᱟ ᱞᱟᱹᱜᱤᱫ ᱚᱡᱚᱜ ᱟᱠᱟᱫᱼᱟᱭ᱾ ᱪᱚᱞᱚ ᱟᱨᱚ ᱱᱤᱛᱚᱜ ᱢᱩᱠᱩᱴᱢᱩᱱᱰᱟ᱾ ᱟᱨ ᱠᱤᱪᱷᱩ ᱦᱚᱲ ᱥᱮᱴᱮᱨ ᱦᱩᱭᱩᱜ ᱠᱟᱱᱟ᱾ ᱱᱚᱜᱼᱚᱭ ᱟᱛᱳ ᱵᱚᱱ ᱵᱚᱞᱚᱭᱮᱱᱟ᱾ ᱣᱟ, ᱯᱮᱱᱴᱤᱝ ᱟᱹᱰᱤ ᱪᱮᱦᱨᱟ ᱧᱮᱞᱚᱜ ᱠᱟᱱᱟ, ᱵᱷᱤᱛ ᱯᱚᱛᱟᱣ ᱛᱤᱱᱟᱹᱜ ᱪᱮᱦᱨᱟ ᱧᱮᱞᱚᱜᱼᱟ᱾ ᱛᱮ ᱟᱨᱴᱤᱥᱴ ᱢᱮᱱᱟᱜ ᱠᱚᱣᱟ᱾ Very nice. नहीं, यहाँ पे नहीं। ᱟᱨ ᱱᱚᱜᱼᱚᱭ ᱥᱮᱴᱮᱨ ᱦᱩᱭᱱᱟ, ᱵᱷᱤᱰᱤᱭᱳ ᱠᱚᱫᱚ ᱵᱟᱝ ᱜᱟᱱᱚᱜ ᱠᱟᱱᱟ, ᱚᱱᱠᱟ ᱯᱷᱳᱴᱳ ᱥᱩᱴ ᱠᱟᱛᱮ ᱠᱚᱨᱟᱣ ᱠᱟᱜ ᱟᱹᱧ ᱥᱮ ᱵᱷᱤᱰᱤᱭᱳ ᱠᱚ ᱵᱟᱠᱚ ᱵᱷᱤᱰᱤᱭᱳ ᱦᱚᱪᱚᱜ ᱠᱟᱱᱟ᱾ ᱟᱨ ᱟᱞᱮᱭᱟᱜ ᱫᱚ ᱦᱩᱭᱱᱟ, ᱮᱢ ᱠᱟᱛᱮ ᱟᱹᱞᱤᱧ ᱫᱚᱞᱤᱧ ᱨᱩᱣᱟᱹᱲ ᱠᱟᱱᱟ, ᱛᱚ ᱦᱚᱯᱚᱱ ᱟᱭᱳ ᱦᱚᱲ ᱞᱤᱧ ᱧᱟᱢ ᱟᱠᱟᱫ, ᱟᱭᱳ ᱠᱟᱛᱷᱟᱜ ᱠᱟᱱᱟ ᱚᱱᱟᱜᱮ᱾ ᱟᱨ ᱪᱚᱞᱚ ᱱᱤᱛᱚᱜ ᱫᱚ ᱚᱲᱟᱜ ᱠᱟᱹᱴᱤᱡ ᱪᱟᱞᱟᱣ ᱦᱩᱭᱩᱜᱼᱟ, ᱛᱚ ᱱᱚᱣᱟ ᱦᱟᱱᱛᱮ ᱱᱟᱛᱮ ᱫᱚ अब नहीं भुलाएगा। हाँ? अब आपका गाँव नहीं भुलाएगा। ᱟᱨ ᱥᱮᱴᱮᱨ ᱦᱩᱭᱱᱟ ᱱᱚᱜᱼᱚᱭ ᱛᱮᱨᱮ ᱠᱩᱞᱦᱤ ᱵᱚᱞᱚ ᱦᱩᱭᱱᱟ᱾ ᱱᱚᱛᱮ ᱨᱮ ᱱᱚᱜᱼᱚᱭ ᱚᱲᱟᱜ ᱠᱚᱫᱚ ᱯᱩᱨᱟᱹ ᱯᱚᱛᱟᱣ ᱠᱚᱫᱚ ᱯᱩᱨᱟᱹ ᱪᱮᱧᱡᱽ ᱟᱠᱟᱱᱟ᱾ ᱟᱨ ᱱᱚᱛᱮ ᱫᱚ ᱦᱟᱸᱜ ᱞᱮᱴ ᱜᱮᱭᱟ, ᱠᱩᱱᱟᱹᱢᱤ ᱨᱮ ᱥᱚᱦᱨᱟᱭ ᱦᱩᱭᱩᱜᱼᱟ ᱚᱱᱟ ᱞᱟᱹᱜᱤᱫ᱾ ᱟᱨ ᱱᱚᱛᱮ ᱨᱮ ᱯᱩᱨᱟᱹ ᱪᱷᱩᱴᱟᱹᱣ ᱦᱩᱭ ᱟᱠᱟᱱᱟ, ᱛᱟᱨᱟᱞ ᱵᱟᱥᱟ ᱥᱟᱢᱟᱱ ᱠᱚ ᱚᱰᱚᱠ ᱦᱩᱭ ᱟᱠᱟᱱᱟ ᱥᱮ᱾ ᱟᱨ ᱱᱚᱛᱮ ᱨᱮ ᱵᱤᱴᱤ ᱪᱮᱫ ᱮ ᱪᱤᱠᱟᱹᱭᱮᱫᱼᱟ? ᱵᱟᱲᱟᱭ ᱩᱱᱤ ᱛᱟᱹᱨᱤᱡ᱾ ᱪᱚᱞᱚ, ᱯᱷᱳᱴᱳ᱾ ᱠᱟᱠᱟ ᱪᱟᱞᱟᱜ ᱠᱟᱱᱟᱭ, ᱵᱷᱳᱴ ᱮᱢ ᱪᱟᱞᱟᱣ ᱮᱱᱟ᱾ ᱯᱩᱨᱟᱹ ᱥᱟᱯᱷᱟ ᱟᱠᱟᱫᱟᱭ᱾ ᱟᱪᱪᱷᱟ, ᱜᱨᱤᱱ ᱣᱟᱞᱟ ᱟᱢ ᱜᱮ ᱯᱚᱛᱟᱣ ᱟᱠᱟᱫ ᱟᱢ ᱥᱮ? ᱱᱮᱴᱤ, ᱟᱢ ᱜᱮᱢ ᱯᱚᱛᱟᱣ ᱟᱠᱟᱫ ᱥᱮ ᱜᱨᱤᱱ ᱣᱟᱞᱟ ᱠᱚ? ᱛᱚ ᱚᱠᱚᱭ ᱯᱚᱛᱟᱣ ᱟᱠᱟᱫ ᱠᱟᱱᱟᱭ? ᱚᱠᱚᱭ ᱜᱤᱫᱽᱨᱟᱹ ᱠᱟᱱᱟ ᱵᱟᱝ? ᱞᱟᱹᱭ ᱢᱮ᱾ ᱪᱮᱫ ᱛᱟᱢ ᱧᱩᱛᱩᱢ? ᱯᱨᱤᱭᱟ᱾ ᱯᱨᱤᱭᱟ᱾ ᱢᱟᱥᱮ ᱟᱹᱰᱤ ᱞᱮᱠᱟ ᱥᱮᱨᱮᱧ ᱢᱮᱥᱮ᱾ ᱢᱟᱥᱮ ᱟᱹᱰᱤ ᱫᱤᱱᱮᱢ ᱥᱮᱨᱮᱧ ᱠᱮᱫ ᱫᱚ᱾ ᱪᱮᱫ ᱞᱮᱠᱟ ᱛᱟᱭ ᱥᱮᱨᱮᱧ ᱞᱟᱝ? ᱟᱨ ᱱᱤᱛᱚᱜ ᱫᱚ ᱚᱲᱟᱜ ᱞᱤᱧ ᱦᱮᱡ ᱟᱠᱟᱱᱟ᱾ ᱯᱚᱛᱟᱣ ᱵᱟᱲᱟᱭᱮᱫᱼᱟ ᱠᱚ᱾ ᱩᱱᱤ ᱢᱟᱨᱟᱝ ᱠᱩᱲᱤ ᱯᱚᱛᱟᱭᱟ ᱛᱟᱞᱮ, ᱚᱱᱛᱮ ᱨᱮ ᱢᱮᱱᱟᱭᱟ᱾ ᱞᱟᱡᱟᱜ, ᱩᱱᱤ ᱠᱮᱢᱮᱨᱟ ᱥᱟᱢᱟᱝ ᱨᱮ ᱵᱟᱝ ᱦᱤᱡᱩᱜᱼᱟᱭ᱾ ᱦᱚᱯᱚᱱ ᱴᱤᱡ ᱫᱚ ᱵᱟᱭ ᱞᱟᱡᱟᱜᱼᱟ᱾ ᱫᱤᱱ ᱜᱮ ᱤᱭᱟᱹ, ᱡᱟᱦᱟᱸᱭ ᱠᱚᱠᱚ ᱤᱭᱟᱹ ᱦᱚᱯᱚᱱ ᱴᱤᱡ ᱫᱚ ᱵᱟᱭ ᱞᱟᱡᱟᱜᱼᱟ ᱥᱮ ᱦᱚᱯᱚᱱ ᱴᱤᱡ? ᱟᱨ ᱡᱚᱞᱫᱤ ᱱᱟᱜ ᱡᱟᱢᱟᱭ ᱜᱚᱫᱚᱜᱼᱟᱭ, ᱧᱮᱞ ᱢᱮ, ᱞᱟᱡᱟᱜᱼᱟᱭ ᱱᱟᱜ᱾ ᱟᱨ ᱵᱤᱴᱤ ᱜᱮ ᱥᱟᱯᱷᱟᱭᱮᱫᱼᱟ ᱯᱩᱨᱟᱹ ᱩᱱᱤ ᱛᱟᱹᱨᱤᱡ᱾ ᱟᱫᱚ ᱠᱮᱢᱮᱨᱟ ᱥᱟᱢᱟᱝ ᱨᱮ ᱵᱟᱝ ᱦᱤᱡᱩᱜ ᱟᱭ᱾ ᱞᱟᱡᱟᱜ ᱠᱟᱱᱟ, ᱞᱩᱜᱽᱲᱤ ᱠᱚ ᱯᱩᱨᱟᱹ ᱚᱰᱚᱠ ᱴᱷᱤᱠ ᱟᱠᱟᱫᱼᱟᱭ᱾ ᱟᱨ ᱱᱚᱜᱼᱚᱭ ᱥᱩᱨ ᱟᱠᱟᱱ ᱠᱟᱸᱥᱟ ᱵᱟᱹᱴᱤ ᱨᱮ ᱫᱟᱜ ᱢᱟᱹᱰᱤ ᱟᱨ ᱵᱤᱞᱤ ᱵᱷᱟᱡᱟ ᱟᱨ ᱱᱚᱛᱮ ᱨᱮ ᱢᱮᱱᱟᱜᱼᱟ ᱵᱮᱸᱜᱟᱲ ᱨᱟᱯᱟᱜ, ᱟᱹᱰᱤ ᱪᱮᱦᱨᱟ ᱵᱩᱡᱷᱟᱹᱜ ᱠᱟᱱᱟ᱾ ᱟᱫᱚ ᱞᱚᱞᱚ ᱫᱟᱠᱟ ᱩᱱᱟᱹᱜ ᱵᱮᱥ ᱴᱷᱤᱠ ᱯᱟᱞᱮᱱ ᱵᱟᱭ ᱥᱤᱵᱤᱞᱟ, ᱪᱤᱠᱟᱹᱛᱤᱧ ᱢᱮᱱᱟ ᱥᱮ ᱱᱚᱜᱼᱚᱭ᱾ ᱛᱚ ᱩᱱᱟᱹᱜ ᱴᱷᱤᱠ ᱜᱮᱭᱟ ᱢᱚᱴᱟᱢᱩᱴᱤ, ᱥᱮ ᱵᱟᱥᱠᱮ ᱫᱟᱠᱟ ᱠᱷᱟᱱ ᱟᱹᱰᱤ ᱪᱮᱦᱨᱟ ᱵᱩᱡᱷᱟᱹᱜᱼᱟ᱾ ᱛᱚ ᱡᱚᱢ ᱨᱮ ᱢᱚᱡᱟ ᱵᱩᱡᱷᱟᱹᱜ ᱠᱟᱱᱟ᱾ ᱟᱨ ᱤᱧ ᱫᱩᱲᱩᱵ ᱟᱠᱟᱱᱟᱹᱧ ᱯᱤᱸᱰᱟᱹ ᱨᱮ, ᱪᱤᱠᱟᱹᱭᱟᱢ ᱚᱲᱟᱜ ᱥᱮᱫ ᱥᱟᱯᱷᱟ ᱦᱩᱭᱩᱜ ᱠᱟᱱᱟ, ᱯᱤᱸᱰᱟᱹ ᱨᱮᱜᱮ ᱡᱚᱢ ᱦᱩᱭᱩᱜ ᱠᱟᱱᱟ᱾ ᱛᱚ ᱟᱨ ᱟᱭᱳ ᱦᱟᱱᱛᱮ ᱨᱮ ᱡᱚᱢ, ᱤᱧ ᱱᱚᱛᱮ ᱨᱮᱧ ᱡᱚᱢᱮᱜᱼᱟ, ᱦᱟᱱᱟ ᱯᱤᱸᱰᱟᱹ ᱟᱭᱳ ᱨᱮ, ᱤᱧ ᱱᱚᱣᱟ ᱯᱤᱸᱰᱟᱹ ᱨᱮ ᱡᱚᱢᱮᱜ ᱟᱹᱧ ᱥᱮ᱾ ᱛᱚ ᱪᱚᱞᱚ ᱡᱚᱢ ᱞᱮᱜᱮ ᱵᱚᱱ ᱢᱟᱲᱟᱝ, ᱵᱮᱥ ᱵᱟᱲᱟ ᱚᱱᱛᱮ ᱨᱮ ᱟᱭᱳ ᱚᱱᱛᱮ ᱨᱮ ᱡᱚᱢᱮᱜᱼᱟ᱾ ᱦᱟᱯᱮ, ᱦᱟᱯᱮ, ᱦᱟᱯᱮ᱾ ᱟᱨ ᱱᱤᱛᱚᱜ ᱫᱟᱠᱟ ᱠᱚ ᱡᱚᱢ ᱵᱟᱲᱟ ᱠᱟᱛᱮ ᱚᱰᱚᱠ ᱦᱩᱭᱱᱟ ᱟᱲᱮ ᱵᱟᱲᱜᱮ ᱞᱟᱛᱟᱨ ᱨᱮᱱᱟᱜ ᱠᱷᱮᱛ᱾ ᱱᱚᱜᱼᱚᱭ ᱧᱮᱞ ᱯᱮ, ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱱᱚᱣᱟ ᱵᱟᱲᱜᱮ ᱞᱟᱛᱟᱨ ᱨᱮᱱᱟᱜ ᱠᱟᱱ ᱜᱮᱭᱟ, ᱱᱚᱣᱟ ᱰᱟᱦᱟᱨ ᱨᱮᱱᱟᱜ᱾ ᱱᱚᱜᱼᱚᱭ ᱯᱩᱨᱟᱹ ᱵᱤᱞᱤ ᱥᱟᱹᱛ ᱟᱠᱟᱱᱟ, ᱟᱨ ᱠᱤᱪᱷᱩ ᱫᱤᱱ ᱠᱷᱟᱱ ᱤᱨ ᱜᱟᱱᱚᱜᱼᱟ᱾ ᱟᱨ ᱱᱮ ᱱᱤᱭᱟᱹ ᱢᱚᱰᱮ ᱨᱮᱜᱮ ᱡᱟᱹᱯᱩᱫ ᱡᱚᱠᱷᱚᱱ ᱮᱢᱱᱤ ᱫᱟᱜ ᱯᱮᱨᱮᱡ ᱞᱮᱱᱟ ᱥᱮ, ᱯᱩᱨᱟᱹ ᱯᱮᱨᱮᱡ, ᱱᱤᱛᱚᱜ ᱫᱚ ᱯᱩᱨᱟᱹ ᱟᱹᱫᱷᱤ ᱪᱟᱵᱟ ᱟᱠᱟᱱᱟ, ᱧᱮᱞᱚᱜ ᱠᱟᱱᱟ ᱮᱠᱫᱚᱢ᱾ ᱯᱟᱛᱟ᱾ ᱪᱮᱫ ᱦᱩᱭᱩᱜᱼᱟ ᱱᱚᱰᱮ ᱯᱟᱛᱟ? देखिए, लाइन लगा हुआ है पूरा। वहाँ पर भी तो लाइनें हैं अभी तक। दूर दूर आदमी आइएगा, पैसा भी लौटाएगा। ᱟᱨ ᱱᱚᱜᱼᱚᱭ ᱱᱤᱛᱚᱜ ᱫᱚ ᱵᱟᱡᱟᱨ ᱠᱚ ᱞᱟᱜᱟᱣ ᱟᱠᱟᱱᱟ, ᱛᱚ ᱵᱟᱡᱟᱨ ᱛᱚᱨᱟ ᱦᱮᱸ, ᱛᱷᱚᱲᱟ ᱥᱟ ᱱᱚᱜᱼᱚᱭ ᱴᱩᱠᱩᱡ ᱠᱚᱨᱮ ᱦᱟᱴ ᱟᱠᱟᱱᱟ ᱠᱚ ᱱᱚᱛᱮ ᱨᱮ᱾ ᱟᱨ ᱱᱚᱛᱮ ᱨᱮ ᱟᱭᱳ ᱦᱟᱛᱟᱣᱮᱫᱼᱟᱭ ᱡᱤᱞ, ᱪᱮᱫ ᱡᱤᱞ ᱦᱟᱛᱟᱣᱮᱫᱼᱟᱭ ᱱᱚᱛᱮ ᱨᱮ? ᱜᱮᱰᱮ ᱡᱤᱞ ᱦᱟᱛᱟᱣᱮᱫᱼᱟᱭ᱾ ᱛᱚ ᱟᱵᱚ ᱚᱱᱛᱮ ᱠᱚᱨᱮ ᱵᱟᱭ ᱧᱟᱢᱚᱜᱼᱟ, ᱚᱱᱟ ᱞᱟᱹᱜᱤᱫ ᱱᱚᱛᱮ ᱠᱷᱚᱡ ᱜᱮ ᱦᱟᱛᱟᱣ ᱛᱟᱨᱟᱭᱮᱫᱼᱟᱭ᱾ ᱟᱨ ᱱᱚᱰᱮ ᱫᱚ ᱯᱩᱨᱟᱹ ᱠᱟᱴᱤᱝ ᱴᱷᱤᱠ ᱠᱟᱛᱮ ᱮᱢᱚᱜ ᱟᱠᱚ, ᱚᱱᱟ ᱞᱟᱹᱜᱤᱫ ᱱᱩᱠᱩ ᱟᱹᱰᱤ ᱪᱮᱦᱨᱟ ᱧᱮᱞᱚᱜ ᱠᱟᱱᱟ ᱠᱚ᱾ ᱟᱨ ᱱᱚᱜᱼᱚᱭ ᱠᱚ ᱪᱮᱫ ᱠᱚᱞᱤᱧ ᱟᱹᱜᱩ ᱠᱟᱜᱼᱟ ᱫᱤᱥᱚᱢ ᱠᱷᱚᱱ, ᱧᱮᱞ ᱯᱮ, ᱢᱟᱫᱟᱨ ᱠᱚ, ᱯᱤᱯᱟᱹ ᱠᱚ, ᱪᱮᱫ ᱚᱱᱟ ᱞᱟᱹᱭ ᱠᱚ, ᱵᱟᱣᱞᱟ ᱠᱚ ᱥᱮ ᱪᱮᱫ ᱠᱚ ᱞᱟᱹᱭᱟ ᱠᱚ, ᱟᱹᱰᱤ ᱰᱷᱮᱨ ᱞᱤᱧ ᱟᱹᱜᱩ ᱡᱟᱣᱨᱟ ᱠᱟᱜᱼᱟ ᱥᱮ᱾ ᱟᱨ ᱛᱚ ᱱᱚᱣᱟ ᱠᱚᱜᱮ ᱪᱤᱠᱟᱹᱭᱟᱠᱚ ᱚᱱᱟ ᱫᱚ? ᱱᱟᱨᱠᱮᱞ ᱠᱚ ᱨᱮᱵᱮᱫ ᱠᱟᱜᱼᱟ, ᱚᱸᱰᱮ ᱠᱚ ᱵᱚᱱ ᱥᱟᱯᱷᱟᱭᱟ᱾ ᱵᱚᱸᱜᱟ ᱠᱚᱣᱟᱜ ᱵᱚᱨᱪᱷᱤ ᱠᱟᱱᱟ ᱱᱚᱣᱟ ᱫᱚ᱾ ᱟᱨ ᱱᱤᱛᱚᱜ ᱫᱚ ᱚᱲᱟᱜ ᱦᱮᱡ ᱦᱩᱭᱱᱟ᱾ ᱟᱨ ᱱᱚᱜᱼᱚᱭ ᱱᱚᱛᱮ ᱨᱮ ᱟᱭᱳ ᱱᱚᱣᱟ ᱠᱚ ᱥᱟᱢᱴᱟᱣ ᱵᱟᱲᱟ ᱠᱮᱜᱼᱟ, ᱦᱮᱸ ᱥᱮ᱾ ᱛᱚ ᱡᱷᱚᱞᱟ ᱠᱚ ᱚᱰᱚᱠ ᱠᱟᱜ ᱱᱟ, ᱦᱮᱸ ᱥᱮ᱾ ᱟᱨ ᱵᱷᱳᱴ ᱮᱢ ᱦᱩᱭᱱᱟ ᱟᱨ ᱨᱩᱣᱟᱹᱲ ᱟᱬᱜᱟᱛ ᱨᱮ ᱦᱩᱭᱱᱟ 3 ᱵᱟᱡᱮ ᱞᱮᱠᱟ ᱚᱲᱟᱜ ᱥᱮᱴᱮᱨ᱾ ᱟᱨ ᱦᱟᱸᱰᱮ ᱚᱲᱟᱜ ᱦᱚᱸᱞᱤᱧ ᱵᱚᱞᱚ ᱛᱚᱨᱟ ᱞᱮᱱᱟ ᱥᱮ, ᱚᱱᱟ ᱞᱟᱹᱜᱤᱫ᱾ ᱟᱨ ᱚᱲᱟᱜ ᱠᱷᱚᱱᱟᱜ ᱠᱤᱪᱷᱩ ᱜᱟᱱ ᱢᱤᱫᱴᱤᱡ ᱟᱹᱛᱩ ᱯᱟᱨᱚᱢ ᱨᱮ ᱵᱷᱳᱴ ᱦᱩᱭᱩᱜᱼᱟ, ᱦᱮᱸ ᱥᱮ᱾ ᱟᱫᱚ ᱟᱹᱛᱩ ᱨᱮᱜᱮ ᱦᱩᱭᱩᱜᱼᱟ, ᱛᱚ ᱥᱟᱸᱜᱮ ᱵᱮᱯᱟᱨ ᱦᱮᱱᱟᱜᱼᱟ, ᱦᱮᱸ ᱥᱮ᱾ ᱛᱚ ᱚᱱᱟ ᱞᱟᱹᱜᱤᱫ ᱠᱟᱹᱴᱤᱡ ᱥᱟᱺᱜᱤᱧ ᱦᱩᱭᱩᱜᱼᱟ᱾ ᱴᱷᱤᱠ ᱜᱮᱭᱟ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ, ᱨᱟᱹᱥᱠᱟᱹ ᱨᱮᱵᱚ ᱛᱟᱦᱮᱱ ᱢᱟ, ᱱᱟᱯᱟᱭ ᱨᱮᱵᱚ ᱛᱟᱦᱮᱱ ᱢᱟ᱾ ᱟᱨ ᱱᱤᱛᱚᱜ ᱫᱚ ᱫᱟᱠᱟ ᱠᱚ ᱪᱚᱸᱫᱟ ᱦᱩᱭᱩᱜᱼᱟ ᱵᱷᱟᱹᱭ᱾